ᱟᱹᱰᱤ ᱟᱭᱢᱟ ᱥᱮᱨᱮᱧ ᱠᱚᱨᱮᱱᱟᱜ ᱨᱟᱹᱲ ᱠᱚ ᱢᱮᱱᱟᱜ ᱛᱟᱵᱚᱱᱟ, ᱡᱮᱞᱮᱠᱟ ᱫᱚᱝ, ᱞᱟᱜᱽᱲᱮ, ᱥᱚᱨᱦᱟᱭ, ᱵᱟᱦᱟ, ᱠᱟᱨᱟᱢ, ᱵᱷᱤᱢᱥᱟᱹᱨ, ᱜᱤᱫᱽᱨᱟᱹ ᱵᱩᱞᱟᱹᱣ, ᱨᱤᱸᱡᱟᱹ, ᱰᱟᱱᱴᱟ, ᱦᱩᱲᱩ ᱨᱚᱦᱚᱭ, ᱜᱟᱹᱭ ᱡᱟᱜᱟᱣ, ᱜᱳᱞᱣᱟᱨᱤ, ᱦᱚᱢᱚᱨ, ᱜᱟᱢ, ᱫᱟᱸᱥᱟᱭ, ᱫᱷᱩᱨᱩᱢ ᱡᱟᱜ, ᱟᱨᱦᱚᱸ ᱱᱚᱝᱠᱟ ᱜᱮ ᱢᱮᱱᱟᱜᱼᱟ, ᱡᱟᱦᱟᱸ ᱠᱚᱫᱚ ᱱᱤᱛᱚᱜ ᱟᱫ ᱞᱮᱠᱟ ᱟᱫᱚᱜ ᱠᱟᱱᱟ ᱥᱮ ᱚᱱᱟ ᱠᱚ ᱥᱮᱨᱮᱧ ᱵᱟᱵᱚᱱ ᱥᱮᱨᱮᱧᱮᱫ ᱠᱟᱱᱟ᱾ ᱡᱮᱞᱮᱠᱟ ᱵᱷᱤᱢᱥᱟᱹᱨ, ᱜᱳᱞᱣᱟᱨᱤ, ᱨᱤᱸᱡᱟᱹ, ᱱᱚᱜᱼᱚ ᱱᱚᱣᱟ ᱠᱚ ᱫᱚ ᱮᱠᱟᱞ ᱜᱮ ᱵᱟᱝ ᱟᱸᱡᱚᱢᱚᱜᱼᱟ᱾ ᱟᱨ ᱱᱚᱣᱟ ᱠᱚᱜᱮ ᱟᱹᱰᱤ ᱩᱥᱟᱹᱨᱟ ᱩᱪᱷᱟᱹᱱ ᱥᱚᱫᱚᱨᱚᱜ ᱨᱮᱱᱟᱜ ᱠᱩᱨᱩᱢᱩᱴᱩ ᱪᱟᱞᱟᱜ ᱠᱟᱱᱟ᱾ ᱛᱟᱺᱜᱤᱨᱮ ᱛᱟᱦᱮᱱ ᱛᱟᱵᱚᱱ ᱯᱮ᱾ ᱥᱮᱨᱮᱧ ᱨᱮᱭᱟᱜ ᱨᱟᱹᱲ ᱠᱚ, ᱚᱠᱟ ᱚᱠᱛᱮ ᱨᱮ ᱚᱠᱟᱴᱟᱜ ᱥᱮᱨᱮᱧ ᱵᱚᱱ ᱥᱮᱨᱮᱧᱮᱫ ᱠᱟᱱᱟ ᱥᱮ ᱚᱠᱟ ᱨᱟᱹᱲ ᱥᱮᱨᱮᱧᱚᱜ ᱠᱟᱱᱟ, ᱥᱮ ᱢᱤᱢᱤᱫᱴᱮᱡ ᱨᱟᱹᱲ ᱨᱮᱭᱟᱜ ᱛᱤᱱᱟᱹᱜ ᱦᱟᱹᱴᱤᱧ ᱢᱮᱱᱟᱜᱼᱟ,